ᱛᱩ ᱛᱟᱵᱚᱱ᱾ ᱱᱚᱣᱟ ᱫᱚ ᱪᱮᱫ ᱠᱚ ᱢᱮᱛᱟᱜᱼᱟ ᱵᱤᱴᱤ? ᱦᱚᱲᱮᱡ᱾ ᱦᱚᱲᱮᱡ᱾ ᱦᱚᱲᱮᱡ ᱠᱟᱱᱟ? ᱦᱮᱸ᱾ ᱚ, ᱱᱚᱣᱟ ᱫᱚᱠᱚ ᱪᱤᱠᱟᱹᱭᱟ ᱟᱫᱚ? ᱩᱛᱩᱭᱟᱠᱚ᱾ ᱩᱛᱩᱭᱟᱠᱚ᱾ ᱩᱛᱩᱭᱟᱠᱚ? ᱦᱮᱸ᱾ ᱚ, ᱫᱟᱹᱞ ᱞᱮᱠᱟᱱᱟᱜ ᱠᱟᱱᱟ ᱦᱟᱝ? ᱦᱮᱸ᱾ ᱟᱢᱟᱜ ᱧᱩᱛᱩᱢ ᱫᱚ ᱪᱮᱫ ᱠᱟᱱᱟ ᱵᱤᱴᱤ? ᱥᱳᱱᱟᱞᱤ ᱵᱟᱥᱠᱮ᱾ ᱦᱮᱸ, ᱱᱚᱛᱮ ᱠᱚᱭᱚᱜ ᱢᱮ ᱠᱮᱢᱮᱨᱟ ᱥᱮᱫ, ᱟᱢᱟᱜ ᱪᱮᱨᱦᱟ ᱩᱫᱩᱜ ᱠᱚᱢᱮ᱾ ᱦᱮᱸ, ᱟᱨ ᱛᱤᱱᱟᱹᱜ ᱠᱮᱞᱟᱥ ᱨᱮᱢ ᱯᱟᱲᱦᱟᱜ ᱠᱟᱱᱟ? ᱤᱧ 3 ᱠᱮᱞᱟᱥ᱾ ᱚ, 3 ᱠᱮᱞᱟᱥ, 3 ᱠᱮᱞᱟᱥ ᱢᱟᱱᱮ ᱯᱮ ᱠᱮᱞᱟᱥ᱾ ᱦᱮᱸ᱾ ᱚ, ᱟᱨ ᱟᱢᱟᱜ ᱧᱩᱛᱩᱢ ᱫᱚ ᱪᱮᱫ ᱠᱟᱱᱟ? ᱡᱳᱱᱟᱞᱤ ᱵᱟᱥᱠᱮ᱾ ᱚ, ᱡᱳᱱᱟᱞᱤ ᱵᱟᱥᱠᱮ ᱟᱢᱟᱜ ᱫᱚ? ᱦᱮᱸ᱾ ᱚ᱾ ᱮ ᱢᱟᱹᱭ ᱵᱤᱴᱤ, ᱪᱮᱫᱟᱜ ᱟᱫᱚ ᱤᱱᱟᱹᱜ ᱠᱟᱹᱴᱤᱡ ᱨᱮᱫᱚ ᱵᱮᱱ ᱠᱟᱹᱢᱤᱭᱮᱫᱟ ᱱᱚᱣᱟ ᱠᱚᱫᱚ? ᱠᱟᱹᱢᱤ ᱥᱟᱱᱟᱭᱮᱫ ᱞᱤᱧᱟ᱾ ᱠᱟᱹᱢᱤ ᱥᱟᱱᱟᱭᱮᱫ ᱞᱤᱧᱟ᱾ ᱚ, ᱟᱹᱰᱤ ᱠᱟᱡᱟᱠ ᱟᱫᱚ ᱠᱟᱹᱢᱤ ᱥᱟᱱᱟᱭᱮᱫ ᱵᱮᱱᱟ? ᱦᱮᱸ᱾ ᱟᱫᱚ ᱛᱤᱦᱤᱧ ᱢᱟ ᱥᱠᱩᱞ ᱵᱟᱝ ᱦᱩᱭᱩᱜ ᱠᱟᱱ ᱦᱟᱝ? ᱦᱮᱸ᱾ ᱚ, ᱚᱱᱟ ᱛᱮᱵᱮᱱ ᱠᱟᱹᱢᱤᱭᱮᱫᱟ? ᱦᱮᱸ᱾ ᱚ, ᱴᱷᱤᱠ ᱜᱮᱭᱟ, ᱢᱟ ᱢᱤᱫ ᱜᱷᱟᱹᱲᱤ ᱠᱟᱹᱢᱤᱭ ᱵᱮᱱ ᱟᱨ ᱦᱚᱲᱢᱚ ᱫᱚ ᱟᱞᱚᱵᱮᱱ ᱠᱚᱥᱴᱚᱭ ᱛᱟᱵᱮᱱᱟ, ᱦᱮᱸ? ᱦᱮᱸ᱾ ᱞᱟᱸᱜᱟ ᱞᱮᱱ ᱠᱷᱟᱡ ᱫᱚ ᱡᱤᱨᱟᱹᱜ ᱵᱮᱱ, ᱦᱮᱸ? ᱦᱮᱸ᱾ ᱟᱨ ᱱᱚᱣᱟ ᱨᱮᱱᱟᱜ ᱩᱛᱩ ᱫᱚ ᱟᱹᱰᱤ ᱢᱚᱡᱽ ᱥᱤᱵᱤᱞᱟ ᱟᱫᱚ? ᱦᱮᱸ᱾ ᱚ᱾ ᱡᱚᱢ ᱞᱟᱜᱟᱣ ᱠᱟᱜ ᱜᱮᱭᱟᱞᱮ᱾ ᱟᱫᱚ ᱠᱚ ᱨᱟᱥᱮᱭᱟ ᱵᱟᱝ, ᱥᱮ ᱠᱚ ᱪᱤᱠᱟᱹᱭᱟ? ᱨᱟᱥᱮᱭᱟᱠᱚ, ᱨᱟᱥᱮᱭᱟᱠᱚ᱾ ᱚ, ᱨᱟᱥᱮᱭᱟᱠᱚ? ᱦᱮᱸ᱾ ᱚ ᱞᱮᱠᱟ, ᱤᱧ ᱫᱚ ᱵᱟᱹᱧ ᱡᱚᱢ ᱵᱟᱲᱟ ᱠᱟᱜᱼᱟ ᱵᱷᱟᱞᱟ᱾ ᱴᱷᱤᱠ, ᱴᱷᱤᱠ, ᱴᱷᱤᱠ᱾ ᱟᱫᱚ ᱡᱚᱢᱟᱹᱧ ᱦᱟᱸᱜ, ᱱᱚᱜᱼᱚᱭ ᱯᱮ ᱛᱩᱫ ᱮᱫ ᱠᱟᱱ, ᱩᱛᱩ ᱞᱮᱠᱷᱟᱡ ᱢᱚᱡᱽ ᱧᱚᱜ ᱛᱮ ᱩᱛᱩᱭ ᱯᱮ᱾ ᱟᱫᱚ ᱤᱱᱟᱹ ᱠᱷᱟᱡ ᱤᱧ ᱫᱤᱥᱟᱹ ᱵᱟᱲᱟᱭᱟ ᱡᱮ ᱦᱚᱲᱮᱡ ᱫᱚ ᱟᱹᱰᱤ ᱥᱤᱵᱤᱞᱟ ᱢᱮᱱᱛᱮ᱾ ᱥᱤᱵᱤᱞ ᱫᱚ ᱥᱤᱵᱤᱞ ᱜᱮᱭᱟ᱾ ᱦᱚ ᱞᱮᱠᱟ᱾ ᱥᱤᱵᱤᱞ ᱫᱚ ᱥᱤᱵᱤᱞ ᱜᱮᱭᱟ᱾ ᱟᱹᱰᱤ ᱥᱤᱵᱤᱞᱟ ᱛᱚᱵᱮ? ᱦᱮᱸ᱾ ᱟᱞᱮ ᱞᱮ ᱡᱚᱢ ᱵᱟᱲᱟ ᱟᱠᱟᱫ᱾ ᱟᱞᱮ ᱞᱮ ᱡᱚᱢ ᱵᱟᱲᱟ ᱟᱠᱟᱫ᱾ ᱟᱨ ᱦᱚᱲᱮᱡ ᱦᱚᱸ ᱟᱹᱰᱤ ᱢᱚᱡᱽ ᱡᱚ ᱠᱟᱱᱟ, ᱦᱟᱝ? ᱦᱮᱸ, ᱱᱚᱜᱼᱚᱭ ᱧᱮᱞ ᱧᱟᱢᱚᱜ ᱠᱟᱱ᱾ ᱮ ᱵᱟᱵᱟ ᱨᱮ, ᱜᱮᱱᱛᱮ ᱜᱮᱛᱮ ᱡᱚ ᱠᱟᱱᱟ ᱛᱷᱟᱨᱮ ᱛᱷᱟᱨ᱾ ᱱᱟᱹᱲᱤ ᱠᱟᱱᱟ ᱟᱨ᱾ ᱟᱵᱮᱱ ᱥᱟᱶ ᱜᱟᱛᱮᱜ ᱥᱟᱱᱟᱭᱮᱫᱤᱧ ᱠᱟᱱᱟ, ᱠᱟᱹᱢᱤ ᱠᱟᱱᱟ ᱵᱮᱱ, ᱚᱱᱟᱛᱮ ᱠᱟᱡᱟᱠ ᱛᱮ ᱨᱚᱲ ᱥᱟᱱᱟᱭᱮᱫᱤᱧ ᱠᱟᱱᱟ᱾ ᱠᱟᱡᱟᱠ ᱛᱮ? ᱦᱮᱸ᱾ ᱢᱟᱥᱮ ᱱᱚᱛᱮ ᱠᱚᱭᱚᱜ ᱵᱮᱱ ᱟᱨ ᱢᱤᱫ ᱫᱚᱢ ᱞᱟᱸᱫᱟᱭ ᱵᱮᱱ᱾ ᱥᱳᱱᱟᱞᱤ ᱟᱨ ᱡᱳᱱᱟᱞᱤ᱾ ᱦᱮᱸ, ᱟᱹᱰᱤ ᱢᱚᱡᱽ ᱜᱤᱫᱽᱨᱟᱹ, ᱠᱟᱹᱢᱤ ᱦᱚᱸᱠᱤᱱ ᱜᱚᱲᱚᱜ ᱠᱟᱱᱟ᱾ ᱴᱷᱤᱠ, ᱴᱷᱤᱠ, ᱴᱷᱤᱠ᱾